ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱵᱟᱹᱥᱭᱟᱹᱢ ᱵᱮᱣᱨᱟ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ, ᱥᱟᱶᱛᱮ ᱥᱟᱹᱜᱩᱱ ᱥᱮᱛᱟᱜ᱾ ᱯᱩᱭᱞᱩ ᱨᱮᱵᱚᱱ ᱧᱮᱞᱟ ᱛᱮᱦᱮᱧᱟᱜ ᱦᱮᱰᱞᱟᱭᱤᱱᱥ ᱠᱚ᱾ ᱮᱜᱽᱨᱤᱠᱟᱞᱪᱟᱨ ᱟᱨ ᱦᱮᱞᱛᱷ ᱰᱤᱯᱟᱨᱴᱢᱮᱱᱴ ᱞᱟᱹᱜᱤᱫ ᱛᱮ 22,123 ᱠᱳᱴᱤ ᱴᱟᱠᱟ ᱨᱮᱭᱟᱜ ᱯᱮᱠᱮᱡᱽ ᱮ ᱩᱪᱷᱟᱹᱱ ᱠᱮᱫᱟ ᱯᱤᱮᱢ ᱱᱚᱨᱮᱱᱫᱨᱚ ᱢᱳᱫᱤ ᱦᱚᱞᱟ ᱠᱮᱵᱤᱱᱮᱴ ᱫᱩᱯᱲᱩᱵ ᱨᱮ᱾ ᱩᱛᱛᱚᱨ ᱯᱨᱚᱫᱮᱥ ᱥᱤᱨᱟᱹ ᱢᱚᱱᱛᱨᱤ ᱭᱳᱜᱤ ᱟᱫᱤᱛᱭᱚᱱᱟᱛᱷ 1.5 ᱠᱳᱴᱤ ᱴᱟᱠᱟ ᱪᱤᱠᱤᱛᱥᱟ ᱞᱟᱹᱜᱤᱫ ᱮ ᱮᱢᱟᱫ ᱫᱮᱭᱟ ᱢᱤᱫᱴᱟᱝ ᱛᱤᱨᱞᱟᱹ ᱰᱟᱠᱛᱟᱨ᱾ ᱩᱱᱤ ᱰᱟᱠᱛᱟᱨ ᱫᱚ ᱯᱷᱩᱥᱯᱷᱩᱥ ᱵᱟᱹᱲᱤᱡ ᱟᱠᱟᱱ ᱛᱟᱭᱟ᱾ ᱫᱤᱞᱞᱤ ᱨᱮ ᱟᱴᱚᱠ ᱟᱠᱟᱱ 26 ᱜᱚᱴᱟᱝ ᱠᱚᱲᱟ ᱜᱤᱫᱽᱨᱟᱹ ᱟᱨ ᱠᱩᱲᱤ ᱜᱤᱫᱽᱨᱟᱹ ᱩᱫᱽᱫᱷᱟᱹᱨ ᱟᱹᱜᱩ ᱠᱮᱫ ᱠᱚᱣᱟ ᱠᱚ ᱡᱷᱟᱲᱠᱷᱚᱸᱰ ᱥᱚᱨᱠᱟᱨᱟᱜ ᱠᱩᱨᱩᱢᱩᱴᱩ ᱛᱮ᱾ ᱚᱱᱫᱷᱨᱚ ᱯᱨᱚᱫᱮᱥ, ᱵᱤᱦᱟᱨ, ᱩᱛᱛᱚᱨᱟᱠᱷᱚᱸᱰ ᱟᱨ ᱢᱚᱦᱟᱨᱟᱥᱴᱨᱚ ᱯᱚᱱᱚᱛ ᱨᱮ 12 ᱡᱩᱞᱟᱭ ᱠᱷᱚᱱ ᱥᱠᱩᱞ ᱠᱚ ᱡᱷᱤᱡ ᱨᱮᱱᱟᱜ ᱠᱟᱛᱷᱟᱭ ᱞᱟᱹᱭ ᱠᱮᱫᱟ ᱥᱚᱨᱠᱟᱨ᱾ ᱴᱳᱠᱤᱭᱳ ᱚᱞᱤᱢᱯᱤᱠ ᱠᱷᱮᱞᱳᱰ ᱨᱮ ᱠᱳᱨᱳᱱᱟ ᱟᱡᱟᱨ ᱠᱷᱟᱹᱛᱤᱨ ᱧᱮᱧᱮᱞᱤᱭᱟᱹ ᱠᱚ ᱵᱟᱝ ᱠᱚ ᱵᱚᱞᱚ ᱦᱚᱪᱚ ᱟᱠᱚᱣᱟ᱾ 23 ᱡᱩᱞᱟᱭ ᱠᱷᱚᱱ ᱴᱳᱠᱤᱭᱳ ᱚᱞᱤᱢᱯᱤᱠ ᱫᱚ ᱮᱛᱚᱦᱚᱵᱚᱜᱼᱟ᱾ ᱱᱤᱛ ᱵᱚᱱ ᱧᱮᱞᱟ ᱱᱤᱛ ᱫᱷᱟᱹᱵᱤᱡ ᱛᱮ ᱦᱮᱡ ᱥᱮᱴᱮᱨ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱦᱚᱞᱟ ᱢᱟᱨᱟᱝ ᱢᱚᱱᱛᱨᱤ ᱱᱚᱨᱮᱱᱫᱨᱚ ᱢᱳᱫᱤ ᱱᱟᱣᱟᱱ ᱠᱮᱵᱤᱱᱮᱴ ᱢᱚᱱᱛᱨᱤ ᱠᱚ ᱥᱟᱞᱟᱜ ᱮ ᱜᱟᱯᱟᱞᱢᱟᱨᱟᱣ ᱮᱱᱟ ᱟᱨ ᱥᱟᱶᱛᱮ ᱟᱠᱚᱣᱟᱜ ᱠᱟᱹᱢᱤ ᱵᱟᱠᱷᱨᱟ ᱛᱮ ᱪᱮᱸᱜᱷᱟ ᱪᱮᱴᱠᱟᱨ ᱠᱮᱫ ᱠᱚᱣᱟᱭ᱾ ᱮᱜᱽᱨᱤᱠᱟᱞᱪᱟᱨ ᱟᱨ ᱦᱮᱞᱛᱷ ᱰᱤᱯᱟᱨᱴᱢᱮᱱᱴ ᱞᱟᱹᱜᱤᱫ ᱛᱮ 22,123 ᱠᱳᱴᱤ ᱴᱟᱠᱟ ᱨᱮᱭᱟᱜ ᱯᱮᱠᱮᱡᱽ ᱦᱚᱸᱭ ᱩᱪᱷᱟᱹᱱ ᱠᱮᱫᱟ ᱱᱚᱨᱮᱱᱫᱨᱚ ᱢᱳᱫᱤ᱾ ᱢᱟᱨᱟᱝ ᱢᱚᱱᱛᱨᱤ ᱱᱚᱨᱮᱱᱫᱨᱚ ᱢᱳᱫᱤ ᱱᱟᱣᱟ ᱠᱮᱵᱤᱱᱮᱴ ᱢᱮᱢᱵᱟᱨᱥ ᱠᱚ ᱥᱟᱞᱟᱜ ᱦᱚᱞᱟ 2 ᱴᱟᱲᱟᱝ ᱦᱟᱹᱵᱤᱡ ᱜᱟᱯᱟᱞᱢᱟᱨᱟᱣ ᱮᱱᱟᱭ᱾ ᱱᱚᱣᱟ ᱜᱟᱯᱟᱞᱢᱟᱨᱟᱣ ᱛᱟᱞᱟᱛᱮ ᱜᱚᱵᱷᱚᱨᱱᱢᱮᱱᱴᱟᱜ ᱜᱨᱳᱛᱷ ᱟᱨ ᱥᱟᱶᱛᱮ ᱦᱚᱲ ᱠᱚᱣᱟᱜ ᱱᱟᱭ ᱱᱟᱯᱟᱭ ᱪᱮᱫ ᱞᱮᱠᱟᱛᱮ ᱦᱩᱭᱩᱜᱼᱟ, ᱚᱱᱟ ᱠᱚ ᱵᱟᱠᱷᱨᱟ ᱛᱮᱦᱚᱸ ᱢᱟᱨᱟᱝ ᱢᱚᱱᱛᱨᱤ ᱱᱚᱨᱮᱱᱫᱨᱚ ᱢᱳᱫᱤ ᱜᱟᱯᱟᱞᱢᱟᱨᱟᱣ ᱮᱱᱟᱭ᱾ ᱥᱟᱶᱛᱮ ᱱᱤᱛ 36 ᱜᱚᱴᱟᱝ ᱡᱟᱦᱟᱸᱭ ᱱᱟᱣᱟ ᱢᱚᱱᱛᱨᱤ ᱠᱚ ᱛᱮᱭᱟᱨ ᱟᱠᱟᱫ ᱠᱚᱣᱟ, ᱩᱱᱠᱩ ᱦᱚᱸ ᱢᱟᱨᱟᱝ ᱢᱚᱱᱛᱨᱤ ᱱᱤᱡᱮᱨᱟᱜ ᱦᱩᱫᱟᱹ ᱟᱨ ᱠᱟᱹᱢᱤ ᱦᱚᱨᱟ ᱤᱫᱤ ᱠᱟᱛᱮ ᱫᱟᱢᱟᱱ ᱠᱟᱛᱷᱟ ᱠᱚᱭ ᱞᱟᱹᱭᱟᱫ ᱠᱚᱣᱟ᱾ ᱢᱟᱨᱟᱝ ᱢᱚᱱᱛᱨᱤ ᱱᱚᱨᱮᱱᱫᱨᱚ ᱢᱳᱫᱤ ᱠᱮᱵᱤᱱᱮᱴ ᱥᱟᱶ ᱫᱩᱯᱲᱩᱵ ᱛᱟᱞᱟᱛᱮ ᱥᱟᱱᱟᱢ ᱢᱚᱱᱛᱨᱤ ᱠᱚ ᱪᱮᱸᱜᱷᱟ ᱠᱮᱫ ᱠᱚᱣᱟᱭ ᱟᱨ ᱞᱟᱹᱭᱟᱫ ᱠᱚᱣᱟᱭ, ᱵᱤᱱᱟᱹ ᱢᱚᱛᱞᱚᱵ ᱨᱮᱭᱟᱜ ᱮᱴᱟᱜ ᱠᱚ ᱥᱟᱞᱟᱜ ᱱᱮᱭᱟᱣ ᱠᱷᱟᱹᱯᱟᱹᱨᱤ ᱫᱚ ᱵᱟᱝ ᱞᱟᱹᱠᱛᱤ ᱠᱟᱱᱟ ᱟᱨ ᱦᱚᱲ ᱠᱚᱣᱟᱜ ᱱᱟᱭ ᱱᱟᱯᱟᱭ ᱡᱟᱛᱮ ᱦᱩᱭᱩᱜ ᱟᱨ ᱦᱚᱲ ᱠᱚᱣᱟᱜ ᱩᱛᱱᱟᱹᱣ ᱦᱩᱭᱩᱜ, ᱚᱱᱟ ᱠᱚᱨᱮ ᱜᱮ ᱡᱟᱹᱥᱛᱤ ᱠᱟᱛᱮ ᱢᱮᱫ ᱞᱩᱛᱩᱨ ᱞᱟᱹᱠᱛᱤ ᱠᱟᱱᱟ᱾ ᱢᱟᱨᱟᱝ ᱢᱚᱱᱛᱨᱤ ᱱᱚᱨᱮᱱᱫᱨᱚ ᱢᱳᱫᱤ ᱦᱚᱞᱟ ᱦᱮᱞᱛᱷ ᱟᱨ ᱮᱜᱽᱨᱤᱠᱟᱞᱪᱟᱨ ᱞᱟᱹᱜᱤᱫ ᱛᱮ ᱢᱟᱨᱟᱝ ᱠᱟᱛᱷᱟᱭ ᱩᱪᱷᱟᱹᱱ ᱟᱠᱟᱫᱟᱭ᱾ ᱫᱟᱨᱟᱭ ᱠᱟᱱ ᱫᱤᱱ ᱨᱮ ᱡᱟᱦᱟᱸ ᱞᱮᱠᱟ ᱡᱩᱫᱤ ᱠᱳᱵᱷᱤᱰ ᱦᱮᱡ ᱞᱮᱱᱠᱷᱟᱱ ᱟᱨ ᱚᱱᱟ ᱡᱟᱸᱜᱮ ᱫᱟᱨᱟᱢ ᱞᱟᱹᱜᱤᱫ ᱛᱮ ᱢᱟᱨᱟᱝ ᱢᱚᱱᱛᱨᱤ ᱞᱟᱦᱟ ᱠᱷᱚᱱ ᱜᱮ 23,000 ᱠᱨᱳᱲ ᱴᱟᱠᱟ ᱨᱮᱭᱟᱜ ᱯᱮᱠᱮᱡᱽ ᱮ ᱫᱚᱦᱚ ᱟᱠᱟᱫᱟᱭ᱾ ᱮᱸᱰᱮᱠᱷᱟᱱ ᱱᱚᱝᱠᱟᱱᱟᱜ ᱮᱴᱠᱮᱴᱚᱬᱮ ᱦᱩᱭ ᱞᱮᱱᱠᱷᱟᱱ ᱞᱚᱜᱚᱱ ᱫᱷᱟᱨᱟ ᱛᱮᱜᱮ ᱵᱮᱰ ᱟᱨ ᱚᱱᱟ ᱨᱮᱭᱟᱜ ᱞᱟᱹᱠᱛᱤᱭᱟᱱ ᱥᱟᱢᱟᱱ ᱠᱚᱠᱚ ᱵᱮᱵᱚᱥᱛᱷᱟ ᱫᱟᱲᱮᱭᱟᱜᱼᱟ, ᱡᱟᱦᱟᱸ ᱨᱮ ᱛᱟᱞᱢᱟ ᱥᱚᱨᱠᱟᱨ 15,000 ᱠᱨᱳᱲ ᱴᱟᱠᱟ ᱟᱨ ᱯᱚᱱᱚᱛ ᱥᱚᱨᱠᱟᱨ 8,000 ᱠᱨᱳᱲ ᱴᱟᱠᱟᱭ ᱮᱢᱟᱭ᱾ माननीय प्रधानमंत्री जी ने मुझे स्वास्थ्य मंत्रालय की जिम्मेवारी दी गई है। स्वास्थ्य मंत्री के रूप में प्रधानमंत्री जी की अपेक्षा के अनुसार मैं काम करने की कोशिश करूंगा। ᱟᱨ ᱫᱤᱥᱚᱢ ᱨᱮᱭᱟᱜ ᱮᱜᱽᱨᱤᱠᱟᱞᱪᱟᱨ ᱰᱤᱯᱟᱨᱴᱢᱮᱱᱴ ᱞᱟᱹᱜᱤᱫ ᱛᱮ 1 ᱞᱟᱠᱷ ᱠᱳᱴᱤ ᱴᱟᱠᱟ ᱨᱮᱭᱟᱜ ᱯᱮᱠᱮᱡᱽ ᱮ ᱛᱮᱭᱟᱨ ᱠᱟᱫᱟᱭ ᱢᱟᱨᱟᱝ ᱢᱚᱱᱛᱨᱤ ᱱᱚᱨᱮᱱᱫᱨᱚ ᱢᱳᱫᱤ᱾ ᱤᱱᱟᱹ ᱛᱟᱭᱚᱢ ᱮᱜᱽᱨᱤᱠᱟᱞᱪᱟᱨ ᱢᱤᱱᱤᱥᱴᱟᱨ ᱱᱚᱨᱮᱱᱫᱨᱚ ᱥᱤᱝ ᱛᱳᱢᱟᱨ ᱮ ᱞᱟᱹᱭ ᱠᱮᱫᱟᱭ, ᱫᱤᱥᱚᱢ ᱨᱮᱭᱟᱜ ᱟᱹᱰᱤ ᱜᱟᱱ ᱴᱚᱴᱷᱟ ᱨᱮ ᱱᱟᱲᱤᱭᱚᱞ ᱨᱮᱭᱟᱜ ᱟᱹᱰᱤ ᱜᱟᱱ ᱪᱟᱥ ᱦᱩᱭᱩᱜ ᱠᱟᱱᱟ ᱟᱨ ᱚᱱᱟ ᱠᱚ ᱪᱟᱥ ᱡᱟᱹᱥᱛᱤ ᱠᱟᱭᱛᱮ ᱦᱩᱭ ᱦᱚᱪᱚ ᱞᱟᱹᱜᱤᱫ ᱛᱮ ᱟᱨ ᱪᱟᱹᱥᱤ ᱠᱚᱣᱟᱜ ᱮᱰᱵᱷᱟᱱᱴᱮᱡᱽ ᱞᱟᱹᱜᱤᱫ ᱛᱮ ᱡᱟᱦᱟᱸ 1981 ᱥᱮᱨᱢᱟ ᱨᱮ ᱡᱟᱦᱟᱸ ᱱᱟᱨᱤᱭᱮᱞ ᱵᱳᱨᱰ ᱟᱭᱤᱱ ᱛᱮᱭᱟᱨ ᱞᱮᱱᱟ, ᱚᱱᱟ ᱨᱮᱦᱚᱸ ᱱᱤᱛ ᱠᱟᱹᱢᱤ ᱪᱟᱞᱟᱜ ᱠᱟᱱᱟ᱾ और जो घोषणा बजट में भारत सरकार की होती हैं, उनको भी क्रमशः हम पूरा करते हैं। जब इस बार बजट आया था, तो ये कहा गया था कि मंडियां समाप्त नहीं होंगी, मंडियों को और मजबूत किया जाएगा, मंडियों को और संसाधन मिले, इस दृष्टि से प्रयत्न किया जाएगा। और जो कृषि अवसंरचना फंड 1 लाख करोड़ रुपए का आत्मनिर्भर भारत के अंतर्गत प्रावधानित किया गया है, उस 1 लाख करोड़ के फंड का उपयोग ये एपीएमसी कर सकेंगे। ᱟᱨ ᱪᱟᱹᱥᱤ ᱠᱚᱣᱟᱜ ᱡᱚ ᱵᱤᱞᱤ ᱡᱟᱹᱥᱛᱤ ᱠᱟᱭᱛᱮ ᱛᱮᱭᱟᱨ ᱦᱚᱪᱚ ᱞᱟᱹᱜᱤᱫ ᱛᱮ ᱟᱨ ᱥᱚᱨᱠᱟᱨ ᱯᱟᱦᱴᱟ ᱠᱷᱚᱱᱟᱜ 1 ᱠᱟᱨᱳᱲ ᱴᱟᱠᱟ ᱨᱮᱭᱟᱜ ᱠᱚᱨᱡᱟ ᱦᱚᱸᱠᱚ ᱧᱟᱢ ᱫᱟᱲᱮᱭᱟᱜᱼᱟ᱾ ᱟᱨ ᱥᱟᱶᱛᱮ AIF scheme ᱞᱮᱠᱟᱛᱮ 3% ᱫᱚᱨ ᱛᱮ ᱵᱤᱭᱟᱡᱽ ᱠᱚ ᱧᱟᱢᱟ᱾ ᱠᱨᱮᱰᱤᱴ ᱜᱮᱨᱮᱱᱴᱤ ᱯᱷᱟᱱᱰ ᱴᱨᱟᱥᱴ ᱯᱟᱦᱴᱟ ᱠᱷᱚᱱᱟᱜ 3 ᱠᱟᱨᱳᱲ ᱴᱟᱠᱟ ᱨᱮᱭᱟᱜ ᱦᱚᱸ ᱠᱚᱨᱡᱟ ᱠᱚ ᱧᱟᱢ ᱫᱟᱲᱮᱭᱟᱜᱼᱟ ᱪᱟᱹᱥᱤ ᱦᱚᱲ ᱠᱚ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱩᱛᱛᱚᱨ ᱯᱨᱚᱫᱮᱥ ᱥᱤᱨᱟᱹ ᱢᱚᱱᱛᱨᱤ ᱭᱳᱜᱤ ᱟᱫᱤᱛᱭᱚᱱᱟᱛᱷ ᱢᱤᱫᱴᱟᱝ ᱛᱤᱨᱞᱟᱹ ᱰᱚᱠᱴᱚᱨ ᱟᱡᱟᱜ ᱦᱚᱲᱢᱚ ᱛᱤᱠᱪᱟᱹ ᱞᱟᱹᱜᱤᱫ ᱛᱮ ᱠᱟᱹᱣᱰᱤ ᱜᱚᱲᱚ ᱥᱚᱯᱚᱦᱚᱫ ᱮ ᱮᱢ ᱟᱠᱟᱫᱮᱭᱟ᱾ ᱩᱱᱤᱭᱟᱜ ᱛᱤᱠᱪᱟᱹ ᱞᱟᱹᱜᱤᱫ ᱛᱮ ᱡᱮᱛᱮ ᱛᱮ 1.5 ᱠᱳᱴᱤ ᱴᱟᱠᱟᱭ ᱫᱟᱱ ᱟᱠᱟᱫᱮᱭᱟ᱾ ᱩᱱᱤ ᱛᱤᱨᱞᱟᱹ ᱰᱟᱠᱛᱟᱨᱟᱜ ᱯᱷᱩᱥᱯᱷᱩᱥ ᱠᱷᱟᱨᱟᱯ ᱟᱠᱟᱱ ᱛᱮ ᱱᱟᱣᱟ ᱛᱮ ᱯᱷᱩᱥᱯᱷᱩᱥ ᱠᱚ ᱞᱟᱜᱟᱣᱟᱭᱟ ᱟᱨ ᱚᱱᱟ ᱠᱷᱟᱹᱛᱤᱨ ᱛᱮᱜᱮ ᱩᱱᱤ ᱪᱮᱱᱱᱟᱭ ᱟᱨ ᱵᱟᱝᱠᱷᱟᱱ ᱦᱟᱭᱫᱨᱟᱵᱟᱫ ᱠᱚ ᱤᱫᱤᱭᱮᱭᱟ᱾ ᱞᱚᱠᱷᱱᱚᱣ ᱨᱮᱱᱟᱜ ᱞᱳᱦᱤᱭᱟ ᱢᱮᱰᱤᱠᱮᱞ ᱠᱚᱞᱮᱡᱽ ᱨᱮ ᱠᱳᱨᱳᱱᱟ ᱨᱩᱜᱤ ᱠᱚ ᱛᱤᱠᱪᱷᱟᱹᱭᱮᱫ ᱠᱚ ᱵᱮᱲᱟ ᱨᱮ ᱟᱡᱟᱜ ᱯᱷᱩᱥᱯᱷᱩᱥ ᱫᱚ ᱠᱷᱟᱨᱟᱯ ᱞᱮᱱ ᱛᱟᱦᱮᱱᱟ᱾ ᱮᱭᱟᱨ ᱮᱢᱵᱩᱞᱮᱱᱥ ᱛᱮ ᱩᱱᱤ ᱵᱷᱮᱡᱟ ᱨᱮᱱᱟᱜ ᱵᱚᱱᱫᱮᱡ ᱦᱚᱸᱠᱚ ᱦᱟᱛᱟᱣ ᱟᱠᱟᱫᱟ᱾ ᱩᱛᱛᱚᱨ ᱯᱨᱚᱫᱮᱥ ᱨᱮ ᱦᱩᱭᱩᱜ ᱞᱟᱹᱜᱤᱫᱼᱟ ᱯᱚᱧᱪᱟᱭᱮᱛ ᱵᱟᱪᱷᱱᱟᱣ᱾ ᱦᱚᱞᱟ ᱜᱮ ᱱᱚᱢᱤᱱᱮᱥᱚᱱ ᱠᱟᱹᱢᱤ ᱦᱚᱨᱟ ᱢᱩᱪᱟᱹᱫ ᱟᱠᱟᱱᱟ᱾ ᱦᱚᱞᱟ ᱤᱴᱟᱵᱟ ᱦᱚᱱᱚᱛ ᱨᱮᱱᱟᱜ ᱵᱤᱡᱮᱯᱤ ᱟᱨ ᱥᱚᱢᱟᱡᱽᱵᱟᱫᱤ ᱯᱟᱨᱴᱤ ᱢᱩᱫᱽᱨᱮ ᱱᱚᱢᱤᱱᱮᱥᱚᱱ ᱪᱟᱞᱟᱜ ᱚᱠᱛᱚ ᱱᱮᱭᱟᱣ ᱛᱟᱯᱟᱢ ᱦᱩᱭ ᱞᱮᱱᱟ ᱟᱨ ᱱᱚᱣᱟ ᱜᱷᱚᱴᱚᱱ ᱨᱮ ᱵᱤᱡᱮᱯᱤ ᱯᱟᱨᱴᱤ ᱨᱮᱱ ᱢᱤᱫᱴᱟᱝ ᱦᱚᱲᱮ ᱜᱚᱡ ᱜᱩᱨ ᱟᱠᱟᱱᱟ᱾ ᱦᱚᱞᱟ ᱵᱤᱡᱮᱯᱤ ᱨᱮᱱ ᱱᱮᱥᱱᱟᱞ ᱯᱨᱮᱥᱤᱰᱮᱱᱴ ᱡᱮᱯᱤ ᱱᱟᱰᱰᱟ ᱞᱚᱠᱷᱱᱚᱣ ᱨᱮᱱᱟᱜ ᱮᱥᱡᱤᱯᱤᱡᱤᱟᱭ ᱦᱚᱥᱯᱤᱴᱟᱞ ᱨᱮ ᱩᱛᱛᱚᱨ ᱯᱨᱚᱫᱮᱥ ᱨᱮᱱ ᱢᱟᱨᱮ ᱥᱤᱨᱟᱹ ᱢᱚᱱᱛᱨᱤ ᱠᱚᱞᱭᱟᱱ ᱥᱤᱝ ᱥᱟᱞᱟᱜ ᱮ ᱧᱟᱯᱟᱢ ᱮᱱᱟ᱾ ᱩᱱᱤ ᱥᱟᱶ ᱮ ᱛᱟᱦᱮᱸ ᱠᱟᱱᱟ ᱭᱩᱯᱤ ᱨᱮᱱ ᱱᱤᱛ ᱨᱮᱱ ᱥᱤᱨᱟᱹ ᱢᱚᱱᱛᱨᱤ ᱭᱳᱜᱤ ᱟᱫᱤᱛᱭᱚᱱᱟᱛᱷ᱾ ᱠᱚᱞᱭᱟᱱ ᱥᱤᱝ ᱫᱚ ᱠᱤᱪᱷᱤ ᱫᱤᱱ ᱢᱟᱲᱟᱝ ᱠᱤᱰᱱᱤ ᱟᱡᱟᱨ ᱛᱮ ᱥᱤᱵᱚᱲ ᱦᱚᱪᱚ ᱠᱟᱛᱮ ᱦᱚᱥᱯᱤᱴᱟᱞ ᱨᱮ ᱵᱷᱚᱨᱛᱤ ᱢᱮᱱᱟᱜ ᱟᱠᱟᱫᱮᱭᱟ᱾ सम्माननीय कल्याण सिंह जी को उनके स्वास्थ्य यहाँ एसजीपीजीआई में वो कर रहे हैं, तो उनको देखने का मुझे सौभाग्य प्राप्त हुआ और हमारी इच्छा थी कि हम उनके स्वास्थ्य के बारे में जानकारी हासिल करें। प्रधानमंत्री जी भी चिंतित थे, तो हम आज दिल्ली से आए इस कार्यक्रम के लिए। मेरे साथ हमारे राष्ट्रीय संगठन महामंत्री संतोष जी भी उनको देखने के लिए आए और साथ में योगी जी और हमारे केशव प्रसाद मौर्य जी, दिनेश शर्मा जी और सभी मंत्रीगण थे। यहाँ उनके साथ मुलाकात में ध्यान में ऐसा आया कि उनकी तबीयत में, वो स्टेबल हैं और सुधार तीव्र गति से हो रहा है। ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱟᱨ ᱢᱤᱫ ᱫᱷᱟᱣ ᱥᱟᱹᱜᱩᱱ ᱫᱟᱨᱟᱢ᱾ ᱱᱤᱛ ᱵᱚᱱ ᱧᱮᱞᱟ ᱛᱮᱦᱮᱧᱟᱜ ᱵᱟᱹᱲᱛᱤ ᱠᱷᱚᱵᱚᱨ ᱠᱚ᱾ ᱮᱜᱽᱨᱤᱠᱟᱞᱪᱟᱨ ᱢᱤᱱᱤᱥᱴᱟᱨ ᱱᱚᱨᱮᱱᱫᱨᱚ ᱥᱤᱝᱦᱚ ᱛᱳᱢᱚᱨ ᱮ ᱞᱟᱹᱭ ᱟᱠᱟᱫᱟ, ᱪᱟᱹᱥᱤ ᱠᱚ ᱛᱟᱞᱢᱟ ᱥᱚᱨᱠᱟᱨ ᱵᱤᱨᱩᱫᱽ ᱨᱮ ᱡᱟᱦᱟᱸ ᱦᱩᱞᱥᱟᱹᱭ ᱮᱫᱟ ᱠᱚ, ᱚᱱᱟ ᱫᱚ ᱢᱩᱪᱟᱹᱫ ᱞᱟᱹᱠᱛᱤ ᱠᱟᱱ ᱛᱟᱠᱚᱣᱟ᱾ ᱮᱴᱟᱜ ᱥᱮᱱ ᱪᱟᱹᱥᱤ ᱠᱚᱣᱟᱜ ᱢᱮᱱ, 8 ᱪᱟᱸᱫᱚ ᱠᱷᱚᱱᱟᱜ ᱛᱟᱞᱢᱟ ᱥᱚᱨᱠᱟᱨ ᱵᱤᱨᱳᱫᱷ ᱠᱟᱛᱮ ᱫᱚ ᱪᱟᱹᱥᱤ ᱠᱚ ᱵᱟᱝ ᱠᱚ ᱦᱩᱞᱥᱟᱹᱭ ᱮᱫᱟ᱾ ᱩᱱᱠᱩ ᱫᱚ ᱯᱮᱭᱟ ᱪᱟᱹᱥᱤ ᱟᱭᱤᱱ ᱵᱚᱫᱚᱞ ᱞᱟᱹᱜᱤᱫ ᱛᱮᱜᱮ ᱠᱚ ᱦᱩᱞᱥᱟᱹᱭ ᱮᱫᱟ, ᱪᱮᱫᱟᱜ ᱥᱮ ᱱᱚᱣᱟ ᱟᱭᱤᱱ ᱵᱚᱫᱚᱞ ᱞᱮᱱᱠᱷᱟᱱ ᱪᱟᱹᱥᱤ ᱠᱚᱣᱟᱜ ᱵᱷᱟᱹᱞᱟᱹᱭ ᱦᱩᱭᱩᱜᱼᱟ᱾ ᱪᱟᱹᱥᱤ ᱱᱮᱛᱟ ᱨᱟᱠᱮᱥ ᱴᱤᱠᱟᱭᱮᱛ ᱞᱟᱹᱭ ᱟᱠᱟᱫᱟᱭ, ᱡᱟᱦᱟᱸ ᱛᱤᱱ ᱫᱷᱟᱹᱵᱤᱡ ᱱᱚᱣᱟ ᱪᱟᱹᱥᱤ ᱟᱭᱤᱱ ᱵᱟᱝ ᱵᱚᱫᱚᱞᱚᱜᱼᱟ, ᱩᱱ ᱫᱷᱟᱹᱵᱤᱡ ᱪᱟᱹᱥᱤ ᱠᱚ ᱦᱩᱞᱥᱟᱹᱭ ᱛᱚᱸᱜᱮ ᱨᱮᱜᱮ ᱠᱚ ᱫᱚᱦᱚ ᱠᱟᱜᱼᱟ᱾ पहली बात तो ये है कि वे फेयर कंडीशन ये लगा रहे कि किसान आए, बातचीत करें और कानून चेंज नहीं होंगे, कानून में बदलाव करें, कानून खत्म नहीं होंगे और आन के बातचीत कर ले, धरना खत्म कर दे। तो जो 8 महीने से किसान बैठे, कोई ऐसे ही नहीं बैठे कि सरकार इसको एडवाइजर दे, एडवाइजरी बोर्ड की मेंबर है और किसान को जो कुछ कहेगी उसके डायरेक्शन पे किसान चलेगा, ऐसा नहीं है। सरकार को बातचीत करनी, जो भी होगी वो हाउस के अंदर बात होगी। उनको बात करनी है, बात करें, लेकिन कंडीशन लगा के बात ना करें। ᱦᱚᱞᱟ ᱵᱤᱫᱷᱟᱱ ᱥᱚᱵᱷᱟ ᱨᱮ ᱵᱟᱡᱮᱴ ᱨᱮᱭᱟᱜ ᱠᱚ ᱜᱟᱞᱚᱪ ᱠᱮᱫᱟ᱾ ᱚᱱᱟ ᱜᱟᱞᱚᱪ ᱨᱮ ᱵᱤᱫᱷᱟᱭᱚᱠ ᱠᱚᱫᱚ ᱟᱯᱟᱱ ᱟᱹᱯᱤᱱ ᱴᱷᱟᱶ ᱨᱮ ᱩᱛᱱᱟᱹᱣ ᱨᱮᱭᱟᱜ ᱠᱟᱛᱷᱟ ᱠᱚ ᱞᱟᱹᱭ ᱠᱮᱫᱟ᱾ ᱚᱱᱠᱟᱜᱮ ᱨᱟᱭᱜᱚᱸᱡᱽ ᱵᱤᱫᱷᱟᱱ ᱥᱚᱵᱷᱟ ᱨᱮᱱ ᱵᱤᱫᱷᱟᱭᱚᱠ ᱠᱨᱤᱥᱱᱚ ᱠᱟᱞᱭᱟᱱᱤ ᱵᱮᱝᱜᱚᱞ ᱨᱮᱱ ᱪᱟᱹᱥᱤ ᱠᱚᱣᱟᱜ ᱤᱱᱠᱟᱢ ᱵᱟᱹᱲᱛᱤ ᱞᱟᱹᱜᱤᱫ ᱛᱮ ᱥᱳᱭᱟᱵᱤᱱ ᱪᱟᱥ ᱨᱮᱭᱟᱜ ᱠᱟᱛᱷᱟᱭ ᱨᱚᱲ ᱨᱟᱠᱟᱵ ᱞᱮᱫᱟ᱾ আজ থেকে 4 বছর আগে মাননীয় মুখ্যমন্ত্রী অ্যাডমিনিস্ট্রেটিভ মিটিংয়ের জন্য বুনিয়াদপুরে এসেছিলেন। তো অ্যাজ এ ইন্ডাস্ট্রিয়ালিস্ট হিসাবে আমিও ইনভাইটেড ছিলাম। তো আমাকে ইন্ডাস্ট্রিয়ালাইজেশনের জন্য বলতে বলা হয়েছিল। তো আমি বলেছিলাম যে এখানে আমাদের এরিয়াটা হচ্ছে অ্যাকচুয়ালি এগ্রিকালচার বেস এরিয়া। তো এখানে এগ্রিকালচারের নামে চার পাঁচটা প্রোডাক্টই চাষ হয়, যেমন ধান হয়, গম হয়, ভুট্টা হচ্ছে, জুট হচ্ছে। তো অ্যাকর্ডিং টু এই সব ক্রপ যেটা হয়, তার অলরেডি ইন্ডাস্ট্রিজ রয়েছে। এখানে কাল্টিভেশনে যদি ভ্যারাইটি আনা যায়, তাহলে ইন্ডাস্ট্রিজ আসবে। সেই সময় আমি সয়াবিনের কথা বলেছিলাম, আর তখন তো আমি কোনো রাজনৈতিক পার্টির মধ্যে ছিলাম না। উনি আমাকে অ্যাজ এ ইন্ডাস্ট্রিয়ালিস্ট ডেকেছিলেন, ইন্ডাস্ট্রিয়ালাইজেশন কী করে হতে পারে তার সাজেশন নেওয়ার জন্য আমাকে ডেকেছিলেন। তো আমি ওয়ান অফ the আমার সাজেশন দিয়েছিলাম ওনাকে। তার সাথে তো আজকে আমি, ঠিক আছে, পলিটিক্সের মধ্যে চলে আসছি, তো ওই দিনকার এত ভালো সাজেশনটা, আজকে যে একটা দল করি, সেই সাজেশনটা কি ভুল হয়ে গেল? তো শুনুন, যে এই ধরনের পত্রকারদের আমি ধিক্কার জানাই, যারা এই খবরটা করেছেন, এই খবরটা টোটালি ভিত্তিহীন। ওই সাংবাদিক যিনি করেছেন, আমি তাকে ওপেন চ্যালেঞ্জ করলাম এই ব্যাপারে আমার সাথে ডিসকাশনে আসতে। ᱦᱚᱞᱟ ᱵᱤᱫᱷᱟᱱ ᱥᱚᱵᱷᱟ ᱨᱮ ᱡᱟᱦᱟᱸ ᱵᱟᱡᱮᱴ ᱨᱮᱭᱟᱜ ᱠᱟᱛᱷᱟ ᱠᱚ ᱜᱟᱞᱚᱪ ᱠᱮᱫᱟ, ᱚᱱᱟ ᱜᱟᱞᱚᱪ ᱨᱮ ᱵᱤᱫᱷᱟᱭᱚᱠ ᱟᱯᱟᱱ ᱟᱹᱯᱤᱱ ᱴᱷᱟᱶ ᱨᱮᱱᱟᱜ ᱩᱛᱱᱟᱹᱣ ᱨᱮᱱᱟᱜ ᱠᱟᱛᱷᱟ ᱠᱚᱠᱚ ᱞᱟᱹᱭ ᱥᱚᱫᱚᱨ ᱞᱮᱫᱟ᱾ ᱚᱱᱠᱟᱜᱮ ᱠᱨᱤᱥᱱᱚ ᱨᱟᱭᱜᱚᱸᱡᱽ ᱨᱮᱱ ᱡᱟᱦᱟᱸᱭ ᱵᱤᱫᱷᱟᱭᱚᱠ ᱢᱮᱱᱟᱭ ᱠᱨᱤᱥᱱᱚ ᱠᱚᱞᱭᱟᱱᱤ, ᱩᱱᱤ ᱦᱚᱸ ᱟᱭᱟᱜ ᱴᱚᱴᱷᱟ ᱨᱮᱱᱟᱜ ᱪᱟᱹᱥᱤ ᱠᱚ ᱪᱤᱠᱟᱹ ᱞᱮᱠᱟᱨᱮ ᱩᱛᱱᱟᱹᱣ ᱠᱚᱣᱟᱭ, ᱱᱚᱣᱟ ᱤᱫᱤ ᱠᱟᱛᱮ ᱠᱟᱛᱷᱟᱭ ᱨᱟᱠᱟᱵ ᱞᱮᱫᱟ᱾ ᱟᱨ ᱚᱱᱟ ᱠᱷᱟᱹᱛᱤᱨ ᱩᱱᱤ ᱥᱳᱣᱟᱵᱤᱱ ᱪᱟᱥ ᱨᱮᱱᱟᱜ ᱠᱟᱛᱷᱟᱭ ᱞᱟᱹᱭ ᱟᱠᱟᱫᱟ᱾ ᱟᱨ ᱱᱚᱣᱟ ᱵᱟᱨᱮ ᱛᱮᱜᱮ ᱟᱨᱦᱚᱸ ᱡᱟᱹᱥᱛᱤ ᱠᱟᱭᱛᱮ ᱵᱚᱱ ᱵᱟᱰᱟᱭᱟ᱾ ᱱᱚᱣᱟ ᱞᱟᱹᱜᱤᱫ ᱛᱮ ᱱᱤᱛᱚᱜ ᱤᱧ ᱥᱟᱞᱟᱜ ᱡᱚᱯᱲᱟᱣ ᱢᱮᱱᱟᱭᱟ ᱯᱷᱳᱱ ᱠᱚᱞ ᱨᱮ ᱴᱨᱟᱭᱤᱵᱽ ᱴᱤᱵᱷᱤ ᱨᱮᱱ ᱨᱤᱯᱳᱨᱴᱟᱨ ᱥᱚᱯᱚᱱ ᱵᱮᱨᱟ᱾ দেখো, বিধায়ক হিসেবে প্রথম যেটা প্রত্যেক বিধায়কের কাজই হচ্ছে মানুষের সুবিধা এবং মানুষের অসুবিধাগুলো বিধানসভায় তুলে ধরা। এবং সেক্ষেত্রে কৃষ্ণ কল্যাণী, রায়গঞ্জের বিধায়ক কৃষ্ণ কল্যাণী, তিনি কালকে বাজেট পরবর্তী আলোচনায় গতকাল তিনি বিধানসভাতে সোয়াবিন চাষের বিষয়টি তুলে ধরেছিলেন। তার উদ্দেশ্য ছিল কৃষি আয় বৃদ্ধি করা, অর্থাৎ কৃষকদের আয় বৃদ্ধি করা, তার পাশাপাশি গ্রামীণ যে অর্থনীতি তার উন্নতির জন্য তিনি সেটা মুখ্যমন্ত্রী মমতা বন্দ্যোপাধ্যায় এবং রাজ্য প্রশাসনের নজর আকর্ষণ করার জন্য তিনি কালকে সোয়াবিন চাষের জন্য যাতে রাজ্য সরকার আগ্রহ দেখান সেই বিষয়ে তিনি আজ বক্তব্য রেখেছিলেন। এবং এর পেছনে মূল উদ্দেশ্য ছিল গত 4 বছর আগে যখন মুখ্যমন্ত্রী মমতা বন্দ্যোপাধ্যায় উত্তর দিনাজপুরে গিয়েছিলেন প্রশাসনিক বৈঠকে, সেখানে কিভাবে জেলার আর্থিক উন্নতি করা যায়, কিভাবে শিল্পের উন্নতি করা যায়, তিনি সেটা শিল্প গোষ্ঠীর থেকে জানতে চেয়েছিলেন। সেখানে শ্রীকৃষ্ণ কল্যাণী কিন্তু মুখ্যমন্ত্রীকে প্রপোজাল দিয়েছিলেন যে অ্যাগ্রো বেসড ইন্ডাস্ট্রি করতে গেলে বা কৃষি ভিত্তিক যে শিল্প গড়ে তুলতে গেলে এখানে সয়াবিন চাষ যদি করা যায়, যদি সয়াবিন চাষে আগ্রহ দেখানো যায়, তাহলে সেক্ষেত্রে কিন্তু অ্যাগ্রো বেসড ইন্ডাস্ট্রি এখানে গড়ে তোলা সম্ভব হবে। তার সঙ্গে সঙ্গে কৃষকদের আয় কিন্তু এক ধাক্কায় দুগুণ হয়ে যাবে, দ্বিগুণ হয়ে যাবে কৃষকদের আয়। সেই যে প্রপোজাল মুখ্যমন্ত্রী নিজে গ্রহণ করেছিলেন, মুখ্যমন্ত্রী নিজের কৃষি উপদেষ্টা প্রদীপ মজুমদারকে বলেছিলেন সেই বিষয়টি দেখতে, এবং সাংসদ কৃষ্ণ কল্যাণী তিনি কিন্তু নিজে প্রমাণ করে দেখিয়েছিলেন উত্তর দিনাজপুরের মাটিতে কিন্তু সয়াবিন চাষ সম্ভব, এবং মুখ্যমন্ত্রী সেই প্রস্তাব গ্রহণ করেছিলেন। সেই বিষয়টি তিনি কিন্তু কালকে তুলে ধরেছিলেন। কিন্তু কিছু দেখা যাচ্ছে কিছু তৃণমূল আশ্রিত কিছু মিডিয়া এবং সেই মিডিয়ার কিছু সাংবাদিক, তারা তৃণমূল বিধায়কদের পরামর্শে বা তাদের উস্কানিতে তারা এই কৃষ্ণ কল্যাণী যে সয়াবিন চাষ নিয়ে কালকে দৃষ্টি আকর্ষণ করেছেন বিধানসভার, তার বিরুদ্ধে খবর করা শুরু করে দেন। এবং বাজেট পরবর্তী আলোচনাতে সেখানে বাজেট নিয়ে আলোচনা না করে কেন কৃষ্ণ কল্যাণী বাবু তিনি কেন সয়াবিন চাষ নিয়ে আলোচনা করছেন, সেই নিয়ে বিভিন্ন সর্বভারতীয় সংবাদ মাধ্যমগুলোতে কিন্তু কালকে খবর করা হচ্ছে এবং তারা প্রত্যেকেই কিন্তু যেমন রায়গঞ্জের বিধায়ক কৃষ্ণ কল্যাণী এমন প্রস্তাব দিয়েছেন, মমতা ব্যানার্জি কি এমন প্রস্তাবে রাজি হয়েছেন যে হ্যাঁ, তিনি হেল্প করবেন চাষিদের? হ্যাঁ, দেখুন, এই প্রস্তাব কিন্তু মুখ্যমন্ত্রী আগেই, 4 বছর আগেই যখন উনি প্রস্তাব দিয়েছিলেন, তিনি গ্ল্যাডলি অ্যাকসেপ্ট করেছিলেন বা তিনি কিন্তু খুশি হয়েছিলেন এই কল্যাণী বাবুর এই প্রপোজালে। তার জন্যই তিনি নিজের কৃষি উপদেষ্টাকে পুরো বিষয়টি দেখতে বলেছিলেন। রাজ্য বিধানচন্দ্র কৃষি বিশ্ববিদ্যালয় তারা গবেষকরা তারা রীতিমতো এটা নিয়ে তারা দেখেছেন যে কৃষ্ণবাবু যেভাবে তিনি উত্তরবঙ্গে বা বিশেষ করে উত্তর দিনাজপুরে এই সয়াবিন চাষ যে সম্ভব, তিনি সেটা করে দেখিয়েছেন এবং সেই নিয়ে আগ্রহ দেখিয়েছিলেন। কিন্তু পরবর্তীকালে তিনি অন্য রাজনৈতিক দলে যোগ দেন এবং সেই রাজনৈতিক দল থেকে বিধায়ক হয়েছেন। ফলে তার প্রপোজালটা তো দিনও যখন গ্রহণযোগ্য ছিল, আজকেও সেটা গ্রহণযোগ্য। তবে গতকাল তিনি বিধানসভায় সেই প্রস্তাবটাই তুলে ধরেছেন বা সেই সরকারের দৃষ্টি আকর্ষণ করার চেষ্টা করেছেন। সরকারের সেটা বিধানসভায় কালকে নোট হয়েছে। পরবর্তীকালে এই বিষয়টি নিয়ে সরকার ভাবনা চিন্তা করবেন, কিন্তু গতকাল তিনি কিন্তু সরকারের দৃষ্টি আকর্ষণ করে যে প্রস্তাব তিনি কালকে বিধানসভায় তুলেছেন, সেটি কিন্তু রেকর্ড হয়েছে এবং পরবর্তীকালে রেকর্ডের ওপর কিন্তু এই বিস্তারিতভাবে সরকার সেগুলো নিয়ে আলোচনা করবেন। ᱟᱵᱚ ᱟᱸᱡᱚᱢ ᱠᱮᱜᱼᱟ ᱵᱚᱱ, ᱨᱟᱭᱜᱚᱸᱡᱽ ᱨᱮᱱ ᱡᱟᱦᱟᱸᱭ ᱵᱤᱫᱷᱟᱭᱚᱠ ᱠᱨᱤᱥᱱᱚ ᱠᱚᱞᱭᱟᱱᱤ ᱢᱮᱱᱟᱭᱟ, ᱩᱱᱤ ᱢᱚᱢᱚᱛᱟ ᱵᱟᱱᱟᱨᱡᱤ ᱴᱷᱮᱱ ᱦᱚᱞᱟ ᱵᱟᱡᱮᱴ ᱥᱚᱛᱛᱚᱨ ᱯᱮᱥ ᱛᱟᱭᱚᱢ ᱱᱚᱣᱟ ᱥᱳᱣᱟᱵᱤᱱ ᱪᱟᱥ ᱤᱫᱤ ᱠᱟᱛᱮ ᱠᱟᱛᱷᱟᱭ ᱨᱟᱠᱟᱵ ᱞᱮᱫᱟ, ᱡᱟᱦᱟᱸ ᱞᱮᱠᱟᱛᱮ ᱪᱟᱹᱥᱤ ᱠᱚᱣᱟᱜ ᱤᱱᱠᱟᱢ ᱟᱨᱦᱚᱸ ᱡᱟᱹᱥᱛᱤ ᱜᱟᱱᱚᱜᱼᱟ, ᱪᱟᱹᱥᱤ ᱠᱚ ᱢᱟᱲᱟᱝ ᱥᱮᱱ ᱠᱚ ᱞᱟᱦᱟ ᱫᱟᱲᱮᱭᱟᱜᱼᱟ, ᱩᱱᱠᱩ ᱪᱤᱠᱟᱹ ᱞᱮᱠᱟᱨᱮ ᱟᱨᱦᱚᱸ ᱡᱟᱹᱥᱛᱤ ᱠᱟᱹᱣᱰᱤ ᱠᱚ ᱤᱱᱠᱟᱢ ᱫᱟᱲᱮᱭᱟᱜᱼᱟ, ᱱᱚᱣᱟ ᱤᱫᱤ ᱠᱟᱛᱮ ᱠᱟᱛᱷᱟ ᱨᱟᱠᱟᱵ ᱞᱮᱫᱟᱭ᱾ ᱢᱮᱱᱠᱷᱟᱱ ᱱᱚᱣᱟ ᱤᱫᱤ ᱠᱟᱛᱮ ᱟᱹᱰᱤ ᱟᱭᱢᱟ ᱥᱟᱝᱵᱟᱫᱤᱠ ᱥᱮ ᱨᱤᱯᱳᱨᱴᱟᱨ ᱠᱚ ᱮᱴᱟᱜ ᱞᱮᱠᱟᱛᱮ ᱠᱟᱛᱷᱟ ᱟᱹᱪᱩᱨ ᱠᱟᱛᱮ ᱩᱱᱠᱩ ᱠᱷᱚᱵᱚᱨ ᱩᱰᱩᱠ ᱨᱮᱱᱟᱜ ᱠᱚ ᱠᱩᱨᱩᱢᱩᱴᱩᱭᱮᱫ ᱛᱟᱦᱮᱱᱟ᱾ ᱱᱤᱛ ᱵᱚᱱ ᱧᱮᱞ ᱞᱮᱜᱮ ᱟᱨᱦᱚᱸ ᱮᱴᱟᱜ ᱠᱷᱚᱵᱚᱨ᱾ ᱫᱤᱞᱞᱤ ᱨᱮ ᱟᱴᱚᱠ ᱟᱠᱟᱱ 26 ᱜᱚᱴᱟᱝ ᱠᱚᱲᱟ ᱜᱤᱫᱽᱨᱟᱹ ᱟᱨ ᱠᱩᱲᱤ ᱜᱤᱫᱽᱨᱟᱹ ᱩᱫᱽᱫᱷᱟᱹᱨ ᱟᱹᱜᱩ ᱠᱮᱫ ᱠᱚᱣᱟ ᱠᱚ ᱡᱷᱟᱲᱠᱷᱚᱸᱰ ᱥᱚᱨᱠᱟᱨᱟᱜ ᱠᱩᱨᱩᱢᱩᱴᱩ ᱛᱮ᱾ ᱡᱷᱟᱲᱠᱷᱚᱸᱰ ᱥᱚᱨᱠᱟᱨ ᱱᱤᱭᱟᱹ ᱢᱟᱲᱟᱝ ᱦᱚᱸ 21 ᱟᱱ ᱡᱩᱞᱟᱭ ᱦᱤᱞᱳᱜ ᱫᱤᱞᱞᱤ ᱠᱷᱚᱱ ᱟᱨᱦᱚᱸ ᱠᱤᱪᱷᱤ ᱠᱚᱲᱟ ᱜᱤᱫᱽᱨᱟᱹ ᱟᱨ ᱠᱩᱲᱤ ᱜᱤᱫᱽᱨᱟᱹᱭ ᱩᱫᱽᱫᱷᱟᱹᱨ ᱟᱹᱜᱩ ᱞᱮᱫ ᱠᱚᱣᱟ ᱟᱨ ᱩᱱᱠᱩ ᱜᱤᱫᱽᱨᱟᱹ ᱫᱚ ᱥᱟᱦᱮᱵᱽᱜᱚᱸᱡᱽ, ᱯᱚᱥᱪᱤᱢ ᱥᱤᱝᱵᱷᱩᱢ, ᱜᱩᱢᱞᱟ, ᱫᱷᱟᱱᱵᱟᱫᱽ, ᱥᱤᱢᱰᱮᱸᱜᱟ ᱟᱨ ᱵᱳᱠᱟᱨᱳ ᱦᱚᱱᱚᱛ ᱨᱮᱱ ᱛᱟᱦᱮᱸ ᱠᱟᱱᱟ ᱠᱚ᱾ ᱡᱩᱞᱟᱭ ᱪᱟᱸᱫᱳ ᱨᱮ ᱡᱚᱛᱚ ᱛᱮ 47 ᱜᱚᱴᱟᱝ ᱜᱤᱫᱽᱨᱟᱹ ᱠᱚ ᱩᱫᱽᱫᱷᱟᱹᱨ ᱟᱹᱜᱩ ᱟᱠᱟᱫ ᱠᱚᱣᱟ᱾ ᱥᱚᱨᱠᱟᱨ ᱯᱟᱦᱴᱟ ᱠᱷᱚᱱ ᱩᱱᱠᱩ ᱜᱤᱫᱽᱨᱟᱹ ᱟᱠᱚᱣᱟᱜ ᱚᱲᱟᱜ ᱛᱮ ᱵᱷᱮᱡᱟ ᱨᱮᱱᱟᱜ ᱵᱚᱱᱫᱮᱡ ᱦᱚᱸᱠᱚ ᱦᱟᱛᱟᱣ ᱟᱠᱟᱫᱟ᱾ ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱟᱨ ᱢᱤᱫ ᱫᱷᱟᱣ ᱥᱟᱹᱜᱩᱱ ᱫᱟᱨᱟᱢ᱾ ᱱᱤᱛ ᱵᱚᱱ ᱧᱮᱞᱟ ᱛᱮᱦᱮᱧᱟᱜ ᱵᱟᱹᱲᱛᱤ ᱠᱷᱚᱵᱚᱨ ᱠᱚ᱾ ᱡᱚᱢᱢᱩ ᱠᱟᱥᱢᱤᱨ ᱨᱮᱱᱟᱜ ᱨᱟᱡᱳᱨᱤ ᱨᱮ ᱥᱟᱹᱨᱫᱤ ᱢᱟᱦᱟ ᱦᱤᱞᱳᱜ ᱧᱩᱦᱩᱢ ᱚᱠᱛᱮ ᱯᱷᱟᱹᱫ ᱟᱨ ᱴᱮᱨᱚᱨᱤᱥᱴ ᱠᱚ ᱛᱟᱞᱟᱨᱮ ᱥᱮᱸᱜᱮᱞ ᱥᱟᱨ ᱛᱩᱯᱩᱧ ᱦᱩᱭᱮᱱᱟ᱾ ᱚᱱᱟ ᱞᱟᱹᱲᱦᱟᱹᱭ ᱨᱮ ᱵᱟᱨᱭᱟ ᱯᱟᱠᱤᱥᱛᱟᱱᱤ ᱴᱮᱨᱚᱨᱤᱥᱴ ᱠᱤᱱ ᱜᱚᱡ ᱜᱩᱨ ᱟᱠᱟᱱᱟ, ᱥᱟᱶᱛᱮ ᱵᱟᱨᱭᱟ ᱯᱷᱟᱹᱫ ᱦᱚᱸᱠᱤᱱ ᱡᱤᱭᱟᱹᱛ ᱟᱠᱟᱱᱟ᱾ ᱩᱱᱠᱤᱱ ᱴᱮᱨᱚᱨᱤᱥᱴ ᱴᱷᱮᱱ ᱠᱷᱚᱱ ᱵᱟᱨᱭᱟ AK-47 rifle ᱟᱨ ᱟᱹᱰᱤ ᱜᱟᱱ ᱜᱳᱞᱟ ᱵᱟᱨᱩᱫ ᱦᱚᱸᱠᱚ ᱩᱫᱽᱫᱷᱟᱨ ᱟᱠᱟᱫᱟ᱾ ᱤᱱᱟᱹ ᱵᱮᱜᱚᱨ ᱦᱚᱸ ᱥᱟᱹᱨᱫᱤ ᱢᱟᱦᱟ ᱦᱤᱞᱳᱜ ᱯᱮᱭᱟ ᱴᱷᱟᱶ ᱨᱮ ᱟᱨᱦᱚᱸ ᱛᱩᱨᱩᱭ ᱜᱚᱴᱟᱝ ᱴᱮᱨᱚᱨᱤᱥᱴ ᱮᱱᱠᱟᱣᱩᱱᱴᱟᱨ ᱠᱟᱛᱮ ᱠᱚ ᱜᱚᱡ ᱟᱠᱟᱫ ᱠᱚᱣᱟ ᱤᱱᱰᱤᱭᱟᱱ ᱯᱷᱟᱹᱫ ᱠᱚ᱾ तो आर्मी और कुलगांव पुलिस ने मिलके एक एम्बुश लगाया और एम्बुश में दोनों टेररिस्ट मारे गए। दोनों लोकल टेररिस्ट है और LeT से ताल्लुक़ रखते हैं। दूसरा था पुलवामा के खबर आया था, पुच्छल एक विलेज है, वहाँ भी खबर था कि दो टेररिस्ट है, तो वहाँ पर पुलिस, CRP, army ने मिलके कॉर्डन डाला। कॉर्डन डालने के बाद उन्होंने सरेंडर करने कहा गया, दोनों मिलिटेंट सरेंडर नहीं किया। बाद में अंदर से फायरिंग आया, फायरिंग का जवाब दिया गया, उस इनकाउंटर में दोनों टेररिस्ट मारे गए। ᱨᱚᱛᱷ ᱭᱟᱛᱨᱟ ᱩᱰᱩᱠ ᱞᱟᱦᱟᱨᱮ ᱩᱲᱤᱥᱥᱟ ᱵᱷᱩᱵᱚᱱᱮᱥᱥᱚᱨ ᱨᱤᱱᱤᱡ ᱢᱩᱴᱷᱟᱹᱱ ᱵᱟᱰᱚᱦᱤ ᱮᱞ ᱤᱥᱣᱚᱨ ᱨᱟᱣ 435 ᱢᱟᱹᱪᱤᱥ ᱠᱷᱟᱹᱰᱤ ᱛᱮ ᱡᱚᱜᱚᱱᱱᱟᱛᱷ, ᱥᱩᱵᱷᱚᱫᱨᱟ ᱟᱨ ᱵᱚᱞᱫᱮᱵᱟᱜ ᱦᱩᱰᱤᱧ ᱨᱚᱛᱷ ᱮ ᱵᱮᱱᱟᱣ ᱟᱠᱟᱫᱟ᱾ ᱱᱚᱣᱟ ᱢᱚᱰᱮᱞ ᱵᱮᱱᱟᱣ ᱨᱮ 9 ᱢᱟᱦᱟ ᱞᱟᱜᱟᱣ ᱟᱠᱟᱱ ᱛᱟᱭᱟ᱾ ᱮᱞ ᱤᱥᱣᱚᱨ ᱨᱟᱣ ᱫᱚ ᱱᱩᱠᱩ ᱵᱚᱸᱜᱟ ᱠᱚᱣᱟᱜ ᱢᱩᱴᱷᱟᱹᱱ ᱫᱚ ᱱᱤᱢ ᱰᱟᱹᱨ ᱛᱮᱭ ᱛᱮᱭᱟᱨ ᱟᱠᱟᱫᱟ᱾ ᱵᱟᱰᱟᱭ ᱡᱚᱝ ᱠᱟᱛᱷᱟ ᱠᱟᱱᱟ, ᱱᱮᱥ 12 ᱡᱩᱞᱟᱭ ᱦᱤᱞᱚᱜ ᱨᱚᱛᱷ ᱭᱟᱛᱨᱟ ᱠᱚ ᱩᱰᱩᱠᱟ᱾ विश्व प्रसिद्ध रथ यात्रा, उसके लिए मैं लेकर एक छोटा सा मिनिएचर आर्ट किया हूँ, वो है मैच स्टिक्स। मैच स्टिक्स को लेकर मैं रथ यात्रा, माने रथ को तैयार किया हूँ। टोटल इसमें मैं 435 मैच स्टिक्स यूज़ करके ये जो रथ, तीन तो रथ बनाया हूँ। और इसका हाइट है 4.5 इंच और इसका जो बाउंड्री वॉल है, वो मैं धागा से, रस्सी से बांधा हुआ है। और बाकी इसका अंदर जो मूर्ति है, वो मैं नीम की लकड़ी से मैं बनाया हूँ, उसका हाइट है 1 इंच। और जो एक एक रथ में हम चार व्हील लगाए हैं, फोर व्हील। ᱠᱳᱨᱳᱱᱟ ᱟᱡᱟᱨ ᱨᱮᱱᱟᱜ ᱫᱚᱥᱟᱨ ᱦᱮᱞᱠᱟᱣ ᱛᱟᱭᱚᱢ ᱱᱤᱛ ᱚᱱᱫᱷᱨᱚ ᱯᱨᱚᱫᱮᱥ, ᱵᱤᱦᱟᱨ, ᱩᱛᱛᱚᱨᱟᱠᱷᱚᱸᱰ ᱟᱨ ᱢᱚᱦᱟᱨᱟᱥᱴᱨᱚ ᱯᱚᱱᱚᱛ ᱠᱚᱨᱮ 12 ᱡᱩᱞᱟᱭ ᱠᱷᱚᱱ ᱥᱠᱩᱞ ᱡᱷᱤᱡᱩᱜ ᱨᱮᱱᱟᱜ ᱠᱟᱛᱷᱟ ᱠᱚ ᱞᱟᱹᱭ ᱟᱠᱟᱫᱟ ᱥᱚᱨᱠᱟᱨ ᱯᱟᱦᱴᱟ ᱠᱷᱚᱱ᱾ ᱵᱟᱰᱟᱭ ᱡᱚᱝ ᱠᱟᱛᱷᱟ ᱠᱟᱱᱟ, 2020 ᱥᱮᱨᱢᱟ ᱠᱷᱚᱱ ᱥᱠᱩᱞ ᱠᱚ ᱵᱚᱱᱫ ᱜᱮ ᱢᱮᱱᱟᱜᱼᱟ ᱠᱳᱨᱳᱱᱟ ᱟᱡᱟᱨ ᱠᱷᱟᱹᱛᱤᱨ, ᱟᱨ ᱚᱱᱟ ᱠᱷᱟᱹᱛᱤᱨ ᱯᱟᱹᱴᱷᱩᱣᱟᱹ ᱠᱚᱣᱟᱜ ᱥᱮᱪᱮᱫ ᱨᱮ ᱟᱹᱰᱤ ᱞᱮᱠᱟᱱ ᱮᱴᱠᱮᱴᱚᱬᱮ ᱦᱩᱭᱩᱜ ᱠᱟᱱ ᱛᱟᱠᱚᱣᱟ᱾ ᱫᱤᱥᱚᱢ ᱨᱮ ᱠᱳᱨᱳᱱᱟ ᱟᱡᱟᱨ ᱠᱚᱢ ᱟᱠᱟᱱᱟ ᱟᱨ ᱱᱤᱛᱚᱜ ᱵᱟᱹᱭ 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 ᱛᱮ ᱠᱟᱲ ᱯᱟᱴᱮᱫ ᱠᱚᱦᱚᱸ ᱢᱩᱪᱟᱹᱫ ᱤᱫᱤᱜ ᱠᱟᱱᱟ᱾ ᱟᱨ ᱱᱚᱣᱟ ᱠᱳᱨᱳᱱᱟ ᱟᱡᱟᱨ ᱨᱮᱭᱟᱜ ᱫᱚᱥᱟᱨ ᱦᱮᱞᱠᱟᱣ ᱛᱟᱭᱚᱢ ᱱᱤᱛᱚᱜ ᱥᱠᱩᱞ ᱠᱚ ᱡᱷᱤᱡ ᱦᱚᱪᱚ ᱨᱮᱭᱟᱜ ᱠᱟᱛᱷᱟ ᱠᱚ ᱥᱟᱢᱟᱝ ᱨᱮ ᱥᱚᱫᱚᱨᱚᱜ ᱠᱟᱱᱟ᱾ ᱟᱨ ᱱᱤᱛᱚᱜ ᱡᱟᱦᱟᱸ ᱠᱚ ᱯᱚᱱᱚᱛ ᱨᱮ ᱠᱳᱨᱳᱱᱟ ᱟᱡᱟᱨ ᱵᱟᱝ ᱠᱚᱢ ᱟᱠᱟᱱᱟ, ᱚᱱᱟ ᱠᱚ ᱯᱚᱱᱚᱛ ᱨᱮᱫᱚ ᱱᱤᱛᱚᱜ ᱫᱚ ᱥᱠᱩᱞ ᱠᱚᱫᱚ ᱵᱟᱝ ᱠᱚ ᱡᱷᱤᱡ ᱦᱟᱛᱟᱲᱟ᱾ ᱵᱟᱰᱟᱭ ᱠᱟᱱᱟ, ᱫᱟᱨᱟᱭ ᱠᱟᱱ 12 ᱡᱩᱞᱟᱭ ᱠᱷᱚᱱᱟᱜ ᱟᱨ ᱠᱤᱪᱷᱩ ᱜᱟᱱ ᱯᱚᱱᱚᱛ ᱨᱮ 15 ᱡᱩᱞᱟᱭ ᱠᱷᱚᱱᱟᱜ ᱥᱠᱩᱞ ᱠᱚ ᱡᱷᱤᱡ ᱫᱟᱲᱮᱭᱟᱜᱼᱟ᱾ ᱡᱟᱦᱟᱸ ᱠᱚ ᱯᱚᱱᱚᱛ ᱨᱮ ᱥᱠᱩᱞ ᱡᱷᱤᱡᱩᱜᱼᱟ, ᱚᱱᱟ ᱠᱚ ᱯᱚᱱᱚᱛ ᱫᱚ ᱦᱩᱭᱩᱜ ᱠᱟᱱᱟ ᱚᱱᱫᱷᱨᱚ ᱯᱨᱚᱫᱮᱥ, ᱵᱤᱦᱟᱨ, ᱩᱛᱛᱚᱨᱟᱠᱷᱚᱸᱰ, ᱢᱚᱦᱟᱨᱟᱥᱴᱨᱚ, ᱱᱚᱣᱟ ᱠᱚ ᱯᱚᱱᱚᱛ ᱠᱚᱨᱮ᱾ ᱵᱟᱲᱟᱭ ᱡᱚᱝ ᱠᱟᱛᱷᱟ ᱠᱟᱱᱟ, 2020 ᱨᱮ ᱠᱳᱨᱳᱱᱟ ᱟᱡᱟᱨ ᱠᱷᱟᱹᱛᱤᱨ ᱛᱮ ᱥᱠᱩᱞ ᱠᱚ ᱟᱨ ᱠᱚᱞᱮᱡᱽ ᱠᱚ ᱵᱚᱱᱫᱚ ᱟᱠᱟᱱᱟ ᱟᱨ ᱚᱱᱟ ᱠᱚ ᱤᱫᱤ ᱠᱟᱛᱮ ᱯᱟᱹᱴᱷᱩᱣᱟᱹ ᱠᱚ ᱪᱮᱛᱟᱱ ᱨᱮ ᱟᱹᱰᱤ ᱵᱟᱹᱲᱤᱡ ᱮᱥᱮᱨ ᱯᱟᱲᱟᱣ ᱟᱠᱟᱱᱟ᱾ ᱟᱨ ᱱᱚᱣᱟ ᱠᱳᱨᱳᱱᱟ ᱟᱡᱟᱨ ᱦᱟᱞᱚᱛ ᱨᱮ ᱟᱹᱰᱤ ᱜᱟᱱ ᱯᱟᱹᱴᱷᱩᱣᱟᱹ ᱠᱚ ᱥᱠᱩᱞ ᱡᱷᱤᱡ ᱦᱚᱪᱚ ᱨᱮᱭᱟᱜ ᱠᱟᱛᱷᱟ ᱠᱚ ᱞᱟᱹᱭ ᱞᱮᱜᱼᱟ, ᱢᱮᱱᱠᱷᱟᱱ ᱠᱳᱨᱳᱱᱟ ᱟᱡᱟᱨ ᱛᱮ ᱫᱤᱱᱟᱹᱢ ᱜᱮ ᱦᱚᱲ ᱠᱚ ᱥᱤᱵᱟᱹᱲ ᱦᱚᱪᱚᱜ ᱠᱟᱱ ᱛᱟᱦᱮᱱᱟ, ᱚᱱᱟ ᱞᱟᱹᱜᱤᱫ ᱛᱮ ᱛᱟᱞᱢᱟ ᱥᱚᱨᱠᱟᱨ ᱱᱚᱣᱟ ᱠᱚ ᱵᱟᱠᱷᱨᱟ ᱤᱫᱤ ᱠᱟᱛᱮ ᱵᱟᱭ ᱢᱮᱫ ᱞᱩᱛᱩᱨᱟᱜ ᱠᱟᱱ ᱛᱟᱦᱮᱱᱟᱭ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱠᱳᱨᱳᱱᱟ ᱟᱡᱟᱨ ᱨᱮᱱᱟᱜ ᱫᱚᱥᱟᱨ ᱦᱮᱞᱠᱟᱣ ᱠᱚᱢ ᱤᱫᱤᱜ ᱠᱟᱱᱟ᱾ ᱱᱤᱛ ᱟᱹᱰᱤᱜᱟᱱ ᱯᱚᱱᱚᱛ ᱨᱮ ᱠᱟᱨᱦᱟᱲ ᱯᱟᱴᱮᱫ ᱠᱚᱦᱚᱸ ᱡᱷᱤᱡ ᱤᱫᱤᱜ ᱠᱟᱱᱟ ᱟᱨ ᱦᱚᱲ ᱠᱚᱦᱚᱸ ᱵᱟᱦᱨᱮ ᱫᱟᱬᱟᱱ ᱠᱚ ᱪᱟᱞᱟᱜ ᱠᱟᱱᱟ᱾ ᱚᱱᱠᱟᱜᱮ ᱢᱟᱱᱟᱞᱤ ᱯᱩᱞᱤᱥ ᱫᱟᱬᱟᱱ ᱥᱮᱱᱚᱜ ᱦᱚᱲ ᱠᱚ ᱞᱟᱹᱜᱤᱫ ᱛᱮ ᱢᱤᱫᱴᱟᱝ ᱟᱹᱱ ᱟᱹᱨᱤ ᱠᱚ ᱵᱮᱱᱟᱣ ᱟᱠᱟᱫᱟ ᱡᱮ ᱡᱟᱦᱟᱸᱭ ᱠᱳᱨᱳᱱᱟ ᱟᱡᱟᱨ ᱨᱮᱱᱟᱜ ᱟᱹᱱ ᱟᱹᱨᱤ ᱵᱟᱝ ᱠᱚ ᱢᱟᱱᱟᱣ ᱵᱟᱛᱟᱣᱟ ᱥᱮ ᱢᱟᱥᱠ ᱵᱟᱝ ᱠᱚ ᱦᱚᱨᱚᱜᱟ, ᱩᱱᱠᱩ 5000 ᱴᱟᱠᱟ ᱰᱟᱸᱰᱚᱢ ᱥᱟᱶᱛᱮ 8 ᱢᱟᱦᱟ ᱨᱮᱱᱟᱜ ᱡᱮᱞ ᱦᱚᱸ ᱦᱩᱭ ᱫᱟᱲᱮᱭᱟᱜ ᱛᱟᱠᱚᱣᱟ᱾ को जो भी हमारे यहाँ पे टूरिस्ट आ रहे हैं, इनको अवेयर करने के लिए भी ड्राइव चलाया है। उसके लिए हमने एक पीए सिस्टम भी लगाया है, जिसमें लगातार बोला जा रहा है सबको कि मास्क पहनना ज़रूरी है। यदि कोई मास्क नहीं पहनेगा तो उसको 5000 रुपये तक जुर्माना या 8 दिन की जेल भी हो सकती है। इसके अलावा हमने काफ़ी चालान भी किए हैं और पिछले 7-8 दिन में ही 300 से ज़्यादा चालान पुलिस ने किए हैं और उसमें लगभग 3 लाख के करीब जुर्माना भी वसूला गया है। ᱱᱤᱛ ᱵᱚᱱ ᱧᱮᱞᱟ ᱛᱮᱦᱮᱧᱟᱜ ᱠᱷᱮᱞ ᱠᱷᱚᱵᱚᱨ ᱠᱚ᱾ ᱤᱱᱰᱤᱭᱟ ᱨᱮᱱ ᱠᱷᱮᱞᱳᱰᱤᱭᱟᱹ ᱴᱳᱠᱤᱭᱳ ᱚᱞᱤᱢᱯᱤᱠ ᱨᱮ ᱠᱷᱮᱞ ᱞᱟᱹᱜᱤᱫ ᱛᱮ ᱡᱩᱞᱟᱭ ᱪᱟᱸᱫᱚ ᱨᱮᱱᱟᱜ 17 ᱢᱟᱹᱦᱤᱛ ᱨᱮᱠᱚ ᱚᱰᱚᱠᱚᱜᱼᱟ ᱵᱷᱟᱨᱚᱛ ᱫᱤᱥᱚᱢ ᱠᱷᱚᱱ᱾ ᱤᱵᱷᱮᱱᱴ ᱨᱮᱱᱟᱜ ᱮᱛᱚᱦᱚᱵ ᱨᱮ ᱯᱷᱞᱮᱜ ᱩᱰᱷᱟᱹᱣ ᱨᱮᱠᱤᱱ ᱛᱟᱦᱮᱱᱟ ᱮᱢᱥᱤ ᱢᱮᱨᱤ ᱠᱚᱢ ᱟᱨ ᱢᱚᱱᱯᱨᱤᱛ ᱥᱤᱝ᱾ ᱤᱱᱰᱤᱭᱟᱱ ᱚᱞᱤᱢᱯᱤᱠ ᱠᱚᱢᱤᱴᱤ ᱠᱚ ᱞᱟᱹᱭ ᱠᱟᱫᱟ, ᱡᱩᱞᱟᱭ ᱪᱟᱸᱫᱚ ᱨᱮᱱᱟᱜ 17 ᱢᱟᱹᱦᱤᱛ ᱨᱮ ᱴᱳᱠᱤᱭᱳ ᱚᱞᱤᱢᱯᱤᱠ ᱨᱮ ᱵᱷᱟᱜᱽ ᱦᱟᱛᱟᱣ ᱞᱟᱹᱜᱤᱫ ᱵᱷᱟᱨᱚᱛ ᱫᱤᱥᱚᱢ ᱠᱷᱚᱱ ᱠᱚ ᱩᱰᱩᱠᱚᱜᱼᱟ ᱠᱷᱮᱞᱳᱰᱤᱭᱟᱹ ᱠᱚ᱾ ᱡᱟᱯᱟᱱ ᱥᱚᱨᱠᱟᱨ ᱤᱱᱰᱤᱭᱟᱱ ᱮᱛᱷᱞᱮᱴ ᱠᱚ ᱟᱠᱚᱣᱟᱜ ᱫᱤᱥᱚᱢ ᱨᱮ ᱵᱚᱞᱚ ᱞᱟᱹᱜᱤᱫ ᱱᱟᱣᱟ ᱛᱮ ᱟᱹᱨᱤ ᱠᱚ ᱵᱮᱱᱟᱣ ᱞᱮᱫᱟ᱾ ᱴᱳᱠᱤᱭᱳ ᱚᱞᱤᱢᱯᱤᱠ ᱡᱩᱞᱟᱭ ᱪᱟᱸᱫᱚ ᱨᱮᱱᱟᱜ 23 ᱢᱟᱹᱦᱤᱛ ᱠᱷᱚᱱ ᱮᱛᱚᱦᱚᱵᱚᱜᱼᱟ, ᱢᱩᱪᱟᱹᱫᱚᱜᱼᱟ ᱚᱜᱟᱥᱴ ᱪᱟᱸᱫᱚ ᱨᱮᱱᱟᱜ 8 ᱢᱟᱹᱦᱤᱛ ᱨᱮ᱾ ᱞᱟᱦᱟ ᱥᱮᱨᱢᱟ ᱨᱮᱜᱮ ᱚᱞᱤᱢᱯᱤᱠ ᱦᱩᱭ ᱨᱮᱱᱟᱜ ᱠᱟᱛᱷᱟ ᱛᱟᱦᱮᱸ ᱠᱟᱱᱟ, ᱢᱮᱱᱠᱷᱟᱱ ᱠᱳᱨᱳᱱᱟ ᱟᱡᱟᱨ ᱠᱷᱟᱹᱛᱤᱨ ᱜᱮ ᱚᱱᱟ ᱤᱵᱷᱮᱱᱴ ᱠᱚ ᱯᱳᱥᱴᱯᱳᱱ ᱞᱮᱫᱟ ᱤᱱᱴᱟᱨᱱᱮᱥᱱᱟᱞ ᱚᱞᱤᱢᱯᱤᱠ ᱠᱚᱢᱤᱴᱤ᱾ ᱴᱳᱠᱤᱭᱳ ᱚᱞᱤᱢᱯᱤᱠ ᱮᱛᱚᱦᱚᱵᱚᱜᱼᱟ 23 ᱡᱩᱞᱟᱭ ᱠᱷᱚᱱ 8 ᱚᱜᱟᱥᱴ ᱫᱷᱟᱹᱵᱤᱡ ᱛᱮ ᱢᱩᱪᱟᱹᱫᱚᱜᱼᱟ᱾ ᱢᱮᱱᱠᱷᱟᱱ ᱚᱸᱰᱮ ᱱᱤᱛ ᱠᱳᱨᱳᱱᱟ ᱟᱡᱟᱨ ᱵᱟᱹᱲᱛᱤᱜ ᱠᱟᱱᱛᱮ ᱵᱤᱱᱟᱹ ᱧᱮᱧᱮᱞᱤᱭᱟᱹ ᱠᱚ ᱟᱛᱮ ᱜᱮ ᱠᱷᱮᱞᱳᱰ ᱫᱚ ᱦᱩᱭᱩᱜᱼᱟ᱾ ᱱᱤᱛ ᱵᱚᱱ ᱧᱮᱞᱟ ᱨᱟᱭᱜᱚᱸᱡᱽ ᱥᱟᱶᱛᱮ ᱥᱩᱨ ᱥᱟᱺᱜᱤᱧ ᱢᱟᱨᱟᱝ ᱵᱟᱡᱟᱨ ᱠᱚᱨᱮ ᱱᱤᱛᱚᱜ ᱛᱤᱱᱟᱹᱜ ᱢᱮᱱᱟᱜᱼᱟ ᱴᱮᱢᱯᱟᱨᱮᱪᱟᱨ ᱟᱨ ᱛᱤᱱᱟᱹᱜ ᱦᱤᱭᱩᱢᱤᱰᱤᱴᱤ᱾ ᱨᱟᱭᱜᱚᱸᱡᱽ ᱨᱮ ᱱᱤᱛᱚᱜ ᱴᱮᱢᱯᱟᱨᱮᱪᱟᱨ ᱢᱮᱱᱟᱜᱼᱟ 31 ᱰᱤᱜᱽᱨᱤ ᱥᱮᱞᱥᱤᱭᱟᱥ, ᱦᱤᱭᱩᱢᱤᱰᱤᱴᱤ 73%᱾ ᱠᱳᱞᱠᱟᱛᱟ ᱨᱮ ᱱᱤᱛᱚᱜ ᱴᱮᱢᱯᱟᱨᱮᱪᱟᱨ ᱢᱮᱱᱟᱜᱼᱟ 30 ᱰᱤᱜᱽᱨᱤ ᱥᱮᱞᱥᱤᱭᱟᱥ ᱟᱨ ᱦᱤᱭᱩᱢᱤᱰᱤᱴᱤ 81%᱾ ᱨᱟᱸᱪᱤ ᱨᱮ ᱱᱤᱛᱚᱜ ᱴᱮᱢᱯᱟᱨᱮᱪᱟᱨ ᱢᱮᱱᱟᱜᱼᱟ 26 ᱰᱤᱜᱽᱨᱤ ᱥᱮᱞᱥᱤᱭᱟᱥ, ᱦᱤᱭᱩᱢᱤᱰᱤᱴᱤ 88%᱾ ᱵᱷᱩᱵᱚᱱᱮᱥᱣᱚᱨ ᱨᱮ ᱱᱤᱛᱚᱜ ᱴᱮᱢᱯᱟᱨᱮᱪᱟᱨ ᱢᱮᱱᱟᱜᱼᱟ 31 ᱰᱤᱜᱽᱨᱤ ᱥᱮᱞᱥᱤᱭᱟᱥ, ᱦᱤᱭᱩᱢᱤᱰᱤᱴᱤ 70%᱾ ᱫᱤᱞᱞᱤ ᱨᱮ ᱱᱤᱛᱚᱜ ᱴᱮᱢᱯᱟᱨᱮᱪᱟᱨ ᱢᱮᱱᱟᱜᱼᱟ 31 ᱰᱤᱜᱽᱨᱤ ᱥᱮᱞᱥᱤᱭᱟᱥ, ᱦᱤᱭᱩᱢᱤᱰᱤᱴᱤ 65%᱾ ᱱᱤᱛ ᱫᱷᱟᱹᱵᱤᱡ ᱛᱮᱱᱟᱜ ᱠᱷᱚᱵᱚᱨ ᱠᱚᱫᱚ ᱱᱚᱰᱮ ᱦᱟᱹᱵᱤᱡ ᱜᱮ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾